ᱡᱩᱜᱤ ᱡᱷᱩᱯᱲᱤ ᱚᱲᱟᱜ ᱨᱮ ᱯᱩᱱᱭᱟᱹ ᱴᱩᱣᱟᱹᱨ ᱜᱤᱫᱟᱹᱨ᱾ ᱱᱚᱣᱟ ᱡᱩᱜᱤ ᱡᱷᱩᱯᱲᱤ ᱚᱲᱟᱜ ᱧᱮᱞ ᱠᱟᱛᱮ ᱥᱩᱫᱟᱹᱢ ᱢᱟᱨᱰᱤ ᱵᱤᱞᱠᱩᱞ ᱵᱟᱭ ᱟᱪᱚᱢᱵᱤᱛᱚᱜᱼᱟ ᱪᱮ ᱢᱚᱭᱩᱨᱵᱷᱚᱸᱡᱽ ᱨᱤᱱ ᱟᱨ ᱟᱨ ᱱᱮᱛᱟ ᱠᱚ ᱟᱞᱮᱭᱟᱜ ᱰᱤᱥᱴᱨᱤᱠᱴ ᱨᱮ ᱱᱚᱝᱠᱟ ᱡᱩᱜᱤ ᱡᱷᱩᱯᱲᱤ ᱨᱮᱠᱚ ᱛᱟᱦᱮᱱ ᱠᱟᱱᱟ, ᱫᱟᱜᱮᱫ ᱠᱷᱟᱱ ᱫᱟᱜ ᱡᱚᱨᱚᱜ ᱠᱟᱱᱟ, ᱱᱚᱣᱟ ᱧᱮᱞ ᱠᱟᱛᱮ ᱵᱤᱞᱠᱩᱞ ᱦᱟᱦᱟᱲᱟᱜ ᱜᱮ ᱵᱟᱝ ᱠᱚ ᱵᱩᱡᱷᱟᱹᱣᱟ ᱵᱤᱡᱮᱯᱤ ᱨᱤᱱ ᱢᱟᱨᱟᱝ ᱢᱟᱨᱟᱝ ᱱᱮᱛᱟ ᱠᱚ᱾ ᱱᱩᱠᱩ ᱯᱩᱱᱭᱟᱹ ᱴᱩᱣᱟᱹᱨ ᱜᱤᱫᱟᱹᱨᱟᱜ ᱡᱩᱜᱤ ᱡᱷᱩᱯᱲᱤ ᱚᱲᱟᱜ, ᱡᱟᱦᱟᱸ ᱫᱚ ᱥᱩᱫᱟᱹᱢ ᱢᱟᱨᱰᱤᱭᱟᱜ ᱱᱤᱨᱵᱟᱪᱚᱱ ᱢᱚᱱᱰᱚᱞᱤ ᱨᱮ ᱢᱮᱱᱟᱜ ᱟᱠᱟᱫ᱾ ᱥᱩᱫᱟᱹᱢ ᱢᱟᱨᱰᱤ ᱱᱩᱱᱟᱹᱜ ᱥᱟᱞ ᱥᱟᱥᱚᱱ ᱨᱮ ᱫᱩᱲᱩᱵ ᱮᱱᱟ, ᱡᱮᱛᱮ ᱴᱚᱞᱟ ᱨᱮ ᱱᱤᱛᱚᱝ ᱵᱷᱳᱨ ᱫᱟᱜ ᱨᱮᱱᱟᱜ ᱥᱚᱢᱚᱥᱭᱟ ᱢᱮᱱᱟᱜᱼᱟ᱾ ᱟᱨ ᱱᱚᱜᱼᱚᱭ ᱱᱚᱝᱠᱟ ᱡᱩᱜᱤ ᱡᱷᱩᱯᱲᱤ ᱨᱮᱜᱮ ᱟᱹᱰᱤᱜᱟᱱ ᱦᱚᱲ ᱠᱚ ᱛᱟᱦᱮᱱ ᱠᱟᱱᱟ᱾ ᱢᱮᱱᱠᱷᱟᱱ ᱱᱚᱣᱟ ᱜᱷᱚᱴᱚᱱ ᱪᱮ ᱱᱚᱣᱟ ᱪᱤᱛᱟᱹᱨ ᱡᱟᱦᱟᱸ ᱫᱚ ᱪᱟᱞᱩᱲᱤᱭᱟᱹ ᱟᱹᱛᱩ ᱢᱮᱱᱛᱮ ᱢᱮᱱᱟᱜ ᱟᱠᱟᱫ, ᱡᱟᱦᱟᱸ ᱫᱚ ᱥᱚᱨᱜᱚ ᱪᱷᱚᱲᱟ ᱡᱤᱯᱤ ᱨᱮᱱᱟᱝ ᱪᱟᱞᱩᱲᱤᱭᱟᱹ ᱟᱹᱛᱩ, ᱠᱩᱲᱤᱭᱟᱹᱲᱟ ᱵᱞᱚᱠ᱾ ᱱᱚᱣᱟ ᱚᱲᱟᱜ ᱨᱤᱱᱤᱡ ᱡᱚᱜᱟ ᱢᱟᱨᱰᱤ ᱢᱮᱱᱛᱮ ᱢᱩᱠᱷᱤᱭᱟᱹᱭ ᱛᱟᱦᱮᱸ ᱠᱟᱱᱟ, ᱡᱟᱦᱟᱸ ᱫᱚ 7 ᱥᱟᱞᱮ ᱨᱮ ᱵᱚᱸᱜᱟ ᱛᱟᱞᱟᱭᱮᱱᱟ᱾ ᱟᱡ ᱮ ᱵᱚᱸᱜᱟ ᱛᱟᱞᱟᱭᱮᱱ ᱛᱟᱭᱚᱢ ᱡᱚᱜᱟ ᱨᱮᱱ ᱵᱟᱹᱦᱩ ᱡᱟᱦᱟᱸᱭ ᱫᱚ ᱨᱟᱫᱷᱤ ᱢᱟᱨᱰᱤ ᱟᱹᱰᱤ ᱦᱟᱨᱠᱮᱛ ᱥᱟᱥᱮᱛ ᱨᱮ ᱱᱩᱠᱩ ᱜᱤᱫᱟᱹᱨ ᱮ ᱦᱟᱨᱟ ᱢᱟᱨᱟᱝ ᱠᱮᱫ ᱠᱚᱣᱟ ᱟᱨ ᱢᱤᱫ ᱪᱟᱸᱫᱚ ᱢᱟᱲᱟᱝ ᱨᱮ ᱟᱡ ᱦᱚᱸᱭ ᱵᱚᱸᱜᱟ ᱛᱟᱞᱟᱭᱮᱱᱟ᱾ ᱱᱩᱠᱩ ᱜᱤᱫᱟᱹᱨ ᱟᱹᱰᱤ ᱦᱟᱨᱠᱮᱛ ᱥᱟᱥᱮᱛ ᱡᱚᱢᱟᱜ ᱡᱚᱢ ᱧᱟᱢ ᱞᱟᱹᱜᱤᱫ ᱢᱩᱥᱠᱤᱞ ᱠᱟᱛᱮᱫ ᱠᱚ ᱱᱤᱛᱚᱝ ᱠᱚ ᱦᱟᱨᱟ ᱢᱟᱨᱟᱝ ᱠᱚ ᱧᱮᱞ ᱧᱟᱢ ᱟᱠᱟᱱᱟ, ᱡᱟᱦᱟᱸ ᱫᱚ ᱚᱨᱡᱩᱱ ᱢᱟᱨᱰᱤ 19-20 ᱥᱟᱞ ᱜᱟᱱᱮ ᱦᱩᱭ ᱟᱠᱟᱱᱟ ᱟᱨ ᱨᱮᱝᱴᱟ ᱡᱟᱦᱟᱸ ᱫᱚ 16-17 ᱥᱟᱞ ᱜᱟᱱᱮ ᱦᱩᱭᱩᱜ ᱠᱟᱱᱟ ᱟᱨ ᱢᱮᱜᱷᱨᱟᱭ ᱢᱤᱫᱴᱟᱝ ᱢᱮᱱᱟᱜ ᱟᱠᱟᱫᱮᱭᱟ 10 ᱥᱟᱞ ᱜᱟᱱ ᱪᱮ 12-15 ᱥᱟᱞ ᱜᱟᱱᱮ ᱦᱩᱭᱩᱜ ᱠᱟᱱᱟ ᱟᱨ ᱢᱤᱫᱴᱟᱝ ᱯᱟᱱᱚ ᱢᱮᱱᱛᱮ ᱢᱮᱱᱟᱜ ᱟᱠᱟᱫᱮᱭᱟ, ᱩᱱᱤ ᱦᱩᱰᱤᱧ ᱩᱛᱟᱹᱨᱤᱡ ᱠᱟᱱᱟᱭ ᱛᱟᱠᱚ᱾ ᱢᱮᱱᱠᱷᱟᱱ ᱱᱩᱠᱩ ᱯᱩᱱᱭᱟᱹ ᱜᱤᱫᱟᱹᱨ ᱟᱡ ᱟᱭᱳ ᱡᱟᱦᱟᱸᱭ ᱟᱡ ᱵᱟᱵᱟ 7 ᱥᱟᱞ ᱢᱟᱲᱟᱝ ᱨᱮ ᱜᱚᱡ ᱮᱱ ᱛᱟᱭᱚᱢ ᱱᱩᱠᱩ ᱯᱩᱱᱭᱟᱹ ᱜᱤᱫᱟᱹᱨ ᱟᱹᱰᱤ ᱦᱟᱨᱠᱮᱛ ᱥᱟᱥᱮᱛ ᱛᱮ ᱢᱟᱲᱟᱝ ᱢᱟᱨᱟᱝ ᱠᱮᱫ ᱠᱚᱣᱟᱭ, ᱢᱮᱱᱠᱷᱟᱱ ᱢᱤᱫ ᱪᱟᱸᱫᱚ ᱢᱟᱲᱟᱝ ᱨᱮ ᱵᱚᱸᱜᱟ ᱛᱟᱞᱟᱭᱮᱱᱟᱭ᱾ ᱟᱫᱚ ᱥᱚᱨᱠᱟᱨ ᱯᱟᱦᱴᱟ ᱥᱮᱫ ᱠᱷᱚᱱ ᱚᱠᱟ ᱞᱮᱠᱟ ᱥᱚᱦᱚᱡᱳᱜᱽ ᱧᱟᱢᱚᱜ ᱠᱷᱟᱱ ᱱᱩᱠᱩ ᱱᱤᱛᱚᱝ ᱦᱚᱸ ᱦᱟᱸᱰᱮ ᱱᱟᱰᱮ ᱱᱟᱞᱦᱟ ᱛᱩᱢᱟᱹᱞ ᱠᱟᱛᱮᱫ ᱠᱚ ᱟᱹᱥᱩᱞᱚᱜ ᱠᱟᱱᱟ᱾ ᱢᱟᱨᱟᱝ ᱜᱤᱫᱟᱹᱨ 19-20 ᱥᱟᱞ ᱜᱟᱱ ᱛᱟᱭ ᱦᱩᱭᱱᱟ, ᱢᱮᱱᱠᱷᱟᱱ ᱦᱟᱸᱰᱮ ᱱᱟᱰᱮ ᱱᱟᱞᱦᱟ ᱛᱩᱢᱟᱹᱞ ᱠᱟᱛᱮᱫ ᱟᱠᱚ ᱟᱹᱥᱩᱞᱚᱜ ᱞᱟᱹᱜᱤᱫ ᱠᱚ ᱢᱩᱥᱠᱤᱞᱚᱜ ᱠᱟᱱᱟ ᱟᱨ ᱚᱲᱟᱜ ᱫᱩᱣᱟᱹᱨ ᱵᱮᱱᱟᱣ ᱨᱮᱱᱟᱝ ᱢᱟ ᱥᱟᱺᱜᱤᱧ ᱠᱟᱛᱷᱟ᱾ ᱱᱤᱛᱚᱝ ᱦᱚᱸ ᱟᱠᱚ ᱥᱚᱨᱠᱟᱨ ᱪᱮᱛᱟᱱ ᱨᱮ ᱢᱤᱫᱴᱟᱝ ᱵᱷᱚᱨᱥᱟ ᱠᱚ ᱫᱚᱦᱚ ᱟᱠᱟᱫ ᱜᱮᱭᱟ ᱫᱚ ᱥᱚᱨᱠᱟᱨ ᱚᱲᱟᱜ ᱛᱟᱱᱟᱜ ᱮ ᱮᱢᱚᱜ ᱠᱷᱟᱱ ᱟᱹᱰᱤ ᱵᱷᱟᱹᱜᱤᱜᱼᱟ ᱢᱮᱱᱛᱮ᱾ ᱦᱩᱭᱮᱱ ᱜᱮᱭᱟ, ᱤᱱᱟᱹ 7-8 ᱵᱚᱪᱷᱚᱨ ᱫᱚ ᱦᱩᱭᱮᱱ ᱜᱮᱭᱟ᱾ ᱱᱚᱝᱠᱟᱱ ᱚᱲᱟᱜ ᱨᱮ ᱢᱮᱱᱟᱜ ᱠᱚᱣᱟ, ᱚᱵᱚᱥᱛᱷᱟ ᱨᱮ ᱢᱮᱱᱟᱜ ᱠᱚᱣᱟ, ᱱᱚᱣᱟ ᱤᱫᱤ ᱠᱟᱛᱮ ᱥᱚᱨᱯᱚᱧᱪ ᱞᱮ ᱞᱟᱹᱭ ᱟᱫᱮ ᱛᱟᱦᱮᱱ, ᱟᱫᱚ ᱪᱮᱫ ᱦᱚᱸ ᱨᱤᱯᱳᱨᱴ ᱦᱚᱸ ᱵᱟᱠᱚ ᱞᱟᱹᱭᱟᱫ ᱞᱮᱭᱟ᱾ ᱟᱨ ᱦᱮᱡ ᱦᱚᱸ ᱵᱟᱝ ᱦᱮᱡ ᱞᱮᱱᱟ᱾ ᱚᱞ ᱠᱟᱛᱮ ᱯᱮ ᱮᱢ ᱞᱮᱜᱼᱟ ᱪᱮ ᱱᱚᱝᱠᱟ ᱢᱚᱪᱟ ᱛᱮ? ᱚᱞ ᱠᱟᱛᱮ ᱦᱚᱸᱞᱮ ᱮᱢ ᱞᱮᱫ ᱛᱟᱦᱮᱸᱫ᱾ ᱮᱢ ᱦᱚᱸᱞᱮ ᱮᱢ ᱞᱮᱫ, ᱛᱟᱨᱯᱚᱨᱮ ᱤᱱᱟᱹ ᱯᱚᱨᱮ ᱠᱚ ᱞᱟᱹᱭ ᱠᱮᱫᱼᱟ ᱡᱮ ᱚᱠᱚᱭ ᱴᱷᱮᱱ ᱠᱷᱚᱱ ᱟᱸᱡᱚᱢ ᱠᱮᱫ, ᱱᱚᱝᱠᱟ ᱠᱚ ᱵᱷᱳᱴᱟᱨ ᱯᱷᱳᱴᱳ ᱟᱭᱟᱜ ᱵᱟᱹᱱᱩᱜ ᱛᱮ ᱵᱟᱝ ᱦᱤᱡᱩᱜ ᱠᱟᱱᱟ, ᱚᱱᱠᱟ ᱠᱚ ᱞᱟᱹᱭ ᱠᱮᱫᱟ᱾ ᱟᱨ ᱱᱚᱰᱮᱱᱟᱜ ᱵᱟᱭ ᱛᱟᱦᱮᱸ ᱞᱮᱱᱟ, ᱦᱟᱸᱰᱮᱱᱟᱜ ᱛᱟᱦᱮᱸ ᱞᱮᱱᱟ, ᱢᱟᱢᱚ ᱛᱟᱠᱚ ᱚᱲᱟᱜ ᱨᱮᱱᱟᱜ ᱵᱷᱳᱴᱟᱨ ᱯᱷᱳᱴᱳ ᱛᱟᱦᱮᱸ ᱞᱮᱱᱟ᱾ ᱚᱸᱰᱮᱱᱟᱜ ᱜᱮ ᱟᱫᱚ ᱠᱚ ᱞᱟᱹᱭᱟ, ᱚᱸᱰᱮᱱᱟᱜ ᱫᱚ ᱵᱟᱭ ᱜᱟᱱᱚᱜᱼᱟ, ᱱᱚᱰᱮᱱᱟᱜ ᱠᱚ ᱩᱴᱷᱟᱹᱣ ᱞᱮᱱᱟ ᱜᱟᱱᱚᱜᱼᱟ᱾ ᱛᱚ ᱱᱚᱰᱮ ᱢᱟ ᱵᱷᱳᱴ ᱯᱷᱳᱴᱳ ᱵᱟᱭ ᱨᱟᱠᱟᱵ ᱞᱮᱱ ᱛᱟᱦᱮᱸᱫ᱾ ᱚᱱᱟ ᱛᱮ ᱟᱭᱳ ᱦᱟᱸᱜ, ᱚᱱᱟ ᱛᱮ ᱵᱟᱝ ᱜᱟᱱ ᱞᱮᱱᱟ ᱞᱟᱹᱭ᱾ ᱟᱨ ᱱᱤᱛᱚᱝ ᱫᱚ ᱟᱭᱳ ᱫᱚ ᱛᱟᱯᱮ? ᱟᱭᱳ ᱫᱚ ᱵᱟᱹᱱᱩᱜᱮᱭᱟ᱾ ᱛᱤᱱᱟᱹᱜ ᱫᱤᱱ ᱦᱩᱭᱩᱜ? ᱦᱩᱭᱮᱱ ᱜᱮᱭᱟ ᱤᱱᱟᱹ 20 ᱫᱤᱱ ᱜᱟᱱ ᱦᱩᱭᱮᱱᱟ᱾ ᱥᱚᱨᱯᱚᱧᱪ ᱦᱮᱡ ᱞᱮᱱᱟᱭ ᱟᱯᱮ ᱚᱲᱟᱜ ᱛᱮ ᱧᱮᱧᱮᱞ ᱪᱮ ᱧᱮᱞ ᱟᱠᱟᱫ? ᱧᱮᱞ ᱫᱚᱠᱚ ᱧᱮᱞ ᱟᱠᱟᱫ ᱜᱮᱭᱟ, ᱦᱮᱡ ᱞᱮᱱᱟ ᱠᱚ᱾ ᱡᱟᱦᱟᱸ ᱦᱤᱞᱳᱜ ᱟᱭᱳ ᱵᱚᱸᱜᱟ ᱛᱟᱞᱟᱭᱮᱱᱟ, ᱩᱱ ᱦᱤᱞᱳᱜ ᱦᱮᱡ ᱞᱮᱱᱟ ᱠᱚ? ᱦᱮᱡ ᱞᱮᱱᱟ ᱠᱚ᱾ ᱟᱪᱪᱷᱟ, ᱡᱟᱦᱟᱸ ᱦᱚᱨᱤᱥᱪᱚᱱᱫᱨᱚ ᱡᱳᱡᱚᱱᱟ ᱨᱮ ᱯᱩᱭᱥᱟᱹ ᱧᱟᱢᱚᱜᱼᱟ, ᱚᱱᱟ ᱮᱢ ᱟᱠᱟᱫ ᱥᱚᱨᱯᱚᱧᱪ ᱵᱟᱭ ᱮᱢ ᱟᱠᱟᱫ? ᱵᱟᱝᱟ, ᱟᱹᱞᱤᱧ ᱦᱚᱸ ᱵᱟᱹᱞᱤᱧ ᱮᱢ᱾ ᱵᱟᱭ ᱮᱢ ᱟᱠᱟᱫ? ᱦᱮᱸ, ᱦᱮᱸ᱾ ᱮᱢ ᱞᱮᱜᱼᱟ ᱠᱚ᱾ ᱚᱱᱟ ᱢᱟ ᱟᱹᱞᱤᱧ ᱵᱟᱹᱞᱤᱧ ᱛᱟᱦᱮᱸ ᱞᱮᱱᱟ, ᱚᱱᱟ ᱢᱟ ᱵᱟᱹᱞᱤᱧ ᱞᱟᱹᱭ ᱫᱟᱲᱮᱭᱟᱜ ᱠᱟᱱᱟ᱾ ᱟᱨ ᱟᱹᱞᱤᱧ ᱥᱮᱴᱮᱨ ᱫᱚ ᱵᱟᱹᱞᱤᱧ ᱧᱮᱞ ᱛᱤᱭᱳᱜ ᱞᱮᱫᱟ ᱟᱭᱳ ᱫᱚ᱾ ᱟᱪᱪᱷᱟ, ᱚᱞᱚᱜ ᱯᱟᱲᱦᱟᱣ ᱫᱚ ᱟᱢᱟᱜ ᱪᱟᱹᱞᱩᱜ ᱠᱟᱱᱟ? ᱵᱟᱝ᱾ ᱚᱠᱚᱭ ᱱᱤᱛᱚᱜ ᱯᱮ ᱚᱞᱚᱜ ᱠᱟᱱᱟ ᱟᱯᱮ ᱵᱚᱭᱦᱟ ᱵᱷᱤᱛᱨᱤ ᱠᱷᱚᱱ ᱪᱮ? ᱚᱠᱚᱭ ᱦᱚᱸ ᱵᱟᱝ᱾ ᱟᱪᱪᱷᱟ, ᱱᱤᱛᱚᱝ ᱪᱮᱫ ᱠᱟᱹᱢᱤ ᱫᱟᱹᱢᱤ ᱠᱚᱨᱟᱣ ᱦᱩᱭᱩᱜ ᱠᱟᱱᱟ? ᱪᱮᱫ ᱞᱮᱠᱟ ᱛᱮᱯᱮ ᱡᱚᱲᱟᱣ ᱠᱟᱱᱟ? ᱦᱮᱸ ᱛᱚ, ᱦᱟᱸᱰᱮ ᱱᱟᱰᱮ ᱞᱮ ᱠᱟᱹᱢᱤᱭᱮᱫᱼᱟ᱾ ᱡᱟᱦᱟᱸ ᱠᱚᱨᱮ ᱞᱮ ᱧᱟᱢᱟ, ᱚᱸᱰᱮ ᱜᱮᱞᱮ ᱠᱟᱹᱢᱤ ᱠᱟᱱ ᱛᱮᱞᱮ ᱟᱹᱜᱩᱭᱮᱫᱼᱟ, ᱡᱚᱢᱮᱫᱼᱟ᱾ ᱱᱚᱣᱟ ᱚᱲᱟᱜ ᱨᱮ ᱡᱟᱦᱟᱸ ᱫᱚ 7-8 ᱥᱟᱞ ᱜᱟᱱ ᱱᱚᱣᱟ ᱚᱲᱟᱜ ᱨᱮ ᱢᱮᱱᱟᱜ ᱟᱠᱟᱫ ᱠᱚᱣᱟ᱾ ᱨᱟᱹᱯᱩᱫ ᱪᱟᱵᱟ ᱟᱠᱟᱱᱟ ᱱᱚᱣᱟ᱾ ᱟᱡ ᱟᱭᱳ ᱟᱹᱰᱤ ᱦᱟᱨᱠᱮᱛ ᱥᱟᱥᱮᱛ ᱨᱮ ᱱᱩᱠᱩᱭ ᱦᱟᱨᱟ ᱢᱟᱨᱟᱝ ᱠᱮᱫ ᱠᱚᱣᱟ ᱱᱚᱣᱟ ᱚᱲᱟᱜ ᱨᱮ᱾ ᱱᱚᱣᱟ ᱡᱚ ᱦᱟᱨᱠᱮᱛ ᱥᱟᱥᱮᱛ ᱟᱹᱰᱤᱜᱟᱱ ᱦᱚᱲ, ᱴᱚᱞᱟ ᱨᱮᱱ ᱦᱚᱲ ᱠᱚᱦᱚᱸ ᱠᱚ ᱧᱮᱞ ᱟᱹᱜᱩ ᱟᱠᱟᱫ ᱠᱚᱣᱟ᱾ ᱫᱮᱞᱟ ᱵᱚᱱ ᱴᱚᱞᱟ ᱨᱮᱱ ᱦᱚᱲ ᱪᱮᱫ ᱠᱚ ᱢᱮᱱᱮᱜᱼᱟ᱾ ᱚᱲᱟᱜ ᱚᱵᱚᱥᱛᱷᱟ ᱢᱟ, ᱱᱩᱠᱩ ᱢᱟ ᱟᱡ ᱟᱭᱳ ᱦᱚᱸ ᱵᱟᱹᱱᱩᱜ ᱮᱭᱟ, ᱟᱡ ᱵᱟᱵᱟ ᱦᱚᱸ ᱵᱟᱹᱱᱩᱜ ᱮᱭᱟ᱾ ᱟᱡ ᱵᱟᱵᱟ ᱵᱚᱸᱜᱟ ᱛᱟᱞᱟᱭᱮᱱᱟ ᱠᱚᱢ ᱥᱮ ᱠᱚᱢ 6-7 ᱵᱚᱪᱷᱚᱨ ᱜᱟᱱ ᱦᱩᱭᱮᱱᱟ᱾ ᱛᱟᱨᱯᱚᱨᱮ ᱟᱡ ᱟᱭᱳ ᱱᱚᱜᱼᱚᱭ ᱜᱚᱡ ᱮᱱᱟ ᱦᱟᱞᱮ ᱜᱮ, ᱢᱤᱫ ᱪᱟᱸᱫᱚ 10-15 ᱫᱤᱱ ᱜᱟᱱ ᱦᱩᱭᱩᱜ ᱠᱟᱱᱟ᱾ ᱛᱟᱨᱯᱚᱨᱮ ᱟᱠᱚ ᱚᱱᱟ ᱵᱷᱤᱛᱤᱨ ᱨᱮ ᱥᱚᱨᱯᱚᱧᱪ ᱴᱷᱮᱱ ᱟᱨ ᱵᱟᱝᱢᱟ ᱣᱟᱨᱰ ᱢᱮᱢᱵᱟᱨ ᱴᱷᱮᱱ ᱟᱨ ᱵᱟᱝᱢᱟ ᱱᱩᱭ ᱡᱟᱦᱟᱸ ᱠᱤ ᱵᱞᱚᱠ ᱠᱚᱨᱮ ᱱᱟᱦᱟᱜ ᱠᱟᱜᱚᱡᱽ ᱮᱢ ᱠᱟᱛᱷᱟ, ᱡᱟᱦᱳᱠ ᱯᱟᱪᱮ ᱠᱚ ᱮᱢ ᱟᱠᱟᱫ ᱜᱮᱭᱟ ᱱᱟᱦᱟᱜ᱾ ᱡᱮᱦᱮᱛᱩ ᱮᱢ ᱠᱟᱛᱮ ᱨᱮᱦᱚᱸ ᱟᱫᱚ ᱱᱤᱛᱚᱜ ᱢᱟ ᱚᱱᱟ ᱨᱮᱱᱟᱜ ᱵᱟᱝ ᱦᱤᱡᱩᱜ ᱠᱟᱱ ᱛᱟᱠᱚᱣᱟ, ᱪᱮᱫ ᱨᱮ ᱚᱠᱟᱨᱮ ᱪᱤᱠᱟᱹ ᱟᱠᱟᱱᱟ, ᱟᱫᱚ ᱟᱹᱞᱤᱧ ᱦᱚᱸ ᱵᱟᱹᱞᱤᱧ ᱞᱟᱹᱭ ᱫᱟᱲᱮᱭᱟᱜ ᱠᱟᱱᱟ᱾ ᱛᱟᱨᱯᱚᱨᱮ ᱠᱚ ᱮᱢ ᱟᱠᱟᱫ, ᱟᱫᱚ ᱱᱚᱜᱼᱚᱭ ᱠᱚ ᱠᱟᱹᱢᱤ ᱵᱟᱲᱟᱭ ᱠᱟᱱᱟ ᱦᱟᱸᱰᱮ ᱱᱟᱰᱮ ᱜᱮ, ᱱᱚᱜᱼᱚ ᱱᱚᱝᱠᱟ ᱠᱟᱹᱢᱤ ᱠᱟᱛᱮ ᱠᱚ ᱡᱚᱢ ᱧᱩ᱾ ᱮᱭᱥᱮ ᱢᱩᱞᱤᱭᱟᱹ ᱠᱚ ᱡᱟᱦᱟᱸ ᱨᱮᱠᱚ ᱪᱟᱞᱟᱜ ᱠᱟᱱᱟ, ᱚᱠᱟᱨᱮ ᱵᱟᱫᱟᱢ ᱛᱩᱫ, ᱚᱠᱟᱨᱮ ᱦᱩᱲᱩ ᱤᱨ, ᱥᱟᱠᱟᱢ ᱠᱚ ᱱᱚᱜᱼᱚᱭ ᱵᱤᱨ ᱨᱮ ᱢᱮᱱᱟᱜᱼᱟ, ᱥᱟᱠᱟᱢ ᱠᱚᱠᱚ ᱦᱮᱡ ᱵᱟᱲᱟᱭᱟ, ᱚᱱᱟ ᱠᱚ ᱦᱮᱡ ᱵᱟᱲᱟ ᱠᱟᱛᱮ ᱱᱚᱝᱠᱟ ᱠᱟᱛᱮ ᱠᱚ ᱡᱚᱢᱮᱫᱼᱟ᱾ ᱟᱠᱚᱣᱟᱜ ᱱᱚᱝᱠᱟ ᱡᱤᱵᱚᱱ ᱵᱤᱛᱟᱹᱜ ᱠᱟᱱ ᱛᱟᱠᱚᱣᱟ ᱱᱤᱛ ᱵᱚᱨᱛᱚᱢᱟᱱ᱾ ᱟᱪᱪᱷᱟ, ᱪᱮᱫ ᱵᱤᱱ ᱢᱮᱱᱟ, ᱢᱟᱱᱮ ᱱᱩᱠᱩ ᱚᱲᱟᱜ ᱠᱚ ᱧᱟᱢ ᱫᱚᱨᱠᱟᱨ ᱥᱮ ᱪᱮᱫ? ᱥᱚᱨᱠᱟᱨ ᱴᱷᱮᱱ ᱪᱮᱫ ᱵᱤᱱ ᱫᱚᱦᱚᱭᱟ ᱟᱵᱚ ᱠᱮᱢᱮᱨᱟ ᱢᱟᱫᱽᱫᱷᱚᱢ ᱛᱮ? ᱟᱹᱞᱤᱧ ᱞᱤᱧ ᱢᱮᱱᱮᱫᱼᱟ ᱠᱮᱢᱮᱨᱟ ᱢᱟᱫᱽᱫᱷᱚᱢ ᱛᱮ ᱥᱚᱨᱠᱟᱨ ᱱᱤᱱᱟᱹᱝ ᱮ ᱵᱩᱡᱷᱟᱹᱣ ᱢᱟ, ᱡᱮᱢᱚᱱ ᱱᱚᱝᱠᱟᱱ ᱠᱚ ᱨᱮᱸᱜᱮᱡ ᱦᱚᱲ ᱡᱮ ᱱᱮᱰᱮ ᱥᱩᱢᱩᱝ ᱵᱟᱝᱟ, ᱟᱨ ᱡᱟᱦᱟᱸ ᱜᱮ ᱚᱱᱠᱟ ᱜᱮ ᱴᱚᱞᱟ ᱛᱟᱦᱮᱱᱟ, ᱟᱵᱚ ᱟᱹᱰᱤ ᱡᱟᱭᱜᱟ ᱨᱮ ᱱᱮᱰᱮ ᱥᱩᱢᱩᱝ ᱫᱚ ᱵᱟᱝᱟ, ᱜᱚᱴᱟ ᱫᱷᱟᱨᱟ ᱨᱮᱱ ᱜᱮ ᱡᱮᱢᱚᱱ ᱱᱚᱣᱟ ᱨᱮ ᱥᱚᱨᱠᱟᱨ ᱴᱷᱮᱱ ᱠᱷᱚᱱ ᱟᱠᱚ ᱦᱚᱠ ᱠᱚ ᱧᱟᱢ ᱫᱟᱲᱮᱭᱟᱜ ᱢᱟ, ᱚᱲᱟᱜ ᱫᱩᱣᱟᱹᱨ ᱠᱚ ᱧᱟᱢ ᱫᱟᱲᱮᱭᱟᱜ ᱢᱟ, ᱤᱞᱮᱠᱴᱨᱤᱠ ᱠᱚ ᱧᱟᱢ ᱫᱟᱲᱮᱭᱟᱜ ᱢᱟ, ᱪᱟᱣᱞᱮ ᱠᱚ ᱧᱟᱢ ᱫᱟᱲᱮᱭᱟᱜ ᱢᱟ, ᱚᱱᱟ ᱵᱷᱤᱛᱤᱨ ᱨᱮ ᱟᱠᱚᱣᱟᱜ ᱡᱟᱦᱟᱸ ᱜᱮ ᱥᱳᱪᱟᱞᱚᱭ ᱠᱚ ᱡᱟᱦᱟᱱᱟᱜ ᱢᱮᱱᱟᱜᱼᱟ, ᱚᱱᱟ ᱠᱚᱠᱚ ᱧᱟᱢ ᱫᱟᱲᱮᱭᱟᱜ ᱢᱟ, ᱫᱟᱜ ᱠᱚ, ᱚᱱᱟ ᱯᱟᱹᱭᱤᱯ ᱫᱟᱜ ᱠᱚᱠᱚ ᱧᱟᱢ ᱫᱟᱲᱮᱭᱟᱜ ᱢᱟ, ᱟᱹᱞᱤᱧ ᱚᱱᱟᱞᱤᱧ ᱢᱮᱱᱮᱫᱼᱟ᱾ ᱟᱨ ᱵᱤᱥᱛᱤ ᱵᱟᱝ ᱠᱟᱛᱮ ᱱᱚᱰᱮ ᱜᱮᱞᱤᱧ ᱢᱩᱪᱟᱹᱫ᱾ ᱱᱚᱣᱟ ᱡᱩᱜᱤ ᱡᱷᱩᱯᱲᱤ ᱚᱲᱟᱜ ᱡᱩᱫᱤ ᱱᱚᱝᱠᱟᱢ ᱯᱟᱱᱛᱮᱭᱟ, ᱢᱮᱱᱠᱷᱟᱱ ᱜᱚᱴᱟ ᱢᱚᱭᱩᱨᱵᱷᱚᱸᱡᱽ ᱨᱮᱢ ᱧᱟᱢᱟ, ᱡᱚᱛᱚ ᱟᱹᱛᱩ ᱨᱮᱢ ᱧᱟᱢᱟ᱾ ᱢᱮᱱᱠᱷᱟᱱ ᱥᱩᱫᱟᱹᱢ ᱢᱟᱹᱨᱰᱤᱭᱟᱜ ᱜᱟᱲ ᱪᱮ ᱥᱩᱫᱟᱹᱢ ᱢᱟᱹᱨᱰᱤᱭᱟᱜ ᱥᱟᱥᱚᱱ ᱨᱮ ᱱᱚᱣᱟ ᱢᱚᱭᱩᱨᱵᱷᱚᱸᱡᱽ ᱯᱩᱨᱟᱹ ᱠᱟᱝᱜᱟᱲᱮ ᱵᱮᱱᱟᱣ ᱟᱠᱟᱱᱟ᱾